ᱟᱢᱵᱩ᱾ ᱜᱚᱡ ᱢᱮ, ᱯᱟᱠᱟᱭ ᱜᱚᱡ ᱢᱮ ᱞᱮ᱾ ᱪᱮᱫ ᱨᱚᱲ ᱵᱟᱲᱟᱭ? ᱟᱢ ᱵᱟᱢ ᱵᱩᱡᱽ ᱠᱟᱫᱤᱧᱟ? ᱛᱚ ᱭᱟᱨ ᱜᱟᱛᱮ ᱠᱚ, ᱯᱨᱚᱛᱷᱚᱢ ᱮᱦᱚᱵ ᱛᱚᱨᱟ ᱨᱮ ᱦᱩᱰᱤᱧ ᱢᱟᱪᱷᱟ ᱢᱤᱫᱴᱮᱡ ᱵᱷᱤᱰᱤᱭᱳ ᱠᱞᱤᱯ ᱵᱚᱱ ᱧᱮᱞ ᱠᱮᱫᱟ᱾ ᱛᱚ ᱚᱱᱟ ᱵᱷᱤᱰᱤᱭᱳ ᱠᱞᱤᱯ ᱫᱚ ᱚᱠᱟ ᱨᱮᱱᱟᱜ ᱠᱟᱱᱟ ᱟᱨ ᱚᱠᱚᱭ ᱠᱟᱱᱟᱭ ᱩᱱᱤ ᱠᱩᱲᱤ ᱟᱨ ᱚᱠᱚᱭᱴᱟᱜ ᱠᱚᱲᱟ ᱠᱟᱱᱟᱭ, ᱛᱚ ᱱᱚᱣᱟ ᱠᱚ ᱵᱟᱲᱟᱭ ᱞᱟᱹᱜᱤᱫ ᱛᱮ ᱟᱨ ᱵᱷᱤᱰᱤᱭᱳ ᱞᱟᱹᱜᱤᱫ ᱛᱮ ᱜᱟᱛᱮ ᱠᱚ, ᱱᱚᱣᱟ ᱪᱮᱱᱮᱞ ᱡᱟᱦᱟᱸᱭ ᱜᱟᱛᱮ ᱠᱚ ᱡᱩᱫᱤ ᱱᱟᱣᱟ ᱜᱮᱭᱟ ᱯᱮ ᱟᱨ ᱱᱟᱣᱟ ᱜᱮᱭᱟ ᱠᱷᱟᱡ ᱯᱮ, ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱴᱷᱤᱠ ᱜᱮᱭᱟ ᱜᱟᱛᱮ ᱠᱚ᱾ ᱟᱨ ᱜᱟᱛᱮ ᱠᱚ, ᱚᱱᱟᱜᱤᱧ ᱢᱮᱱ ᱫᱚᱦᱚᱭᱮᱫᱟ ᱡᱮ ᱱᱚᱝᱠᱟᱱᱟᱜ ᱠᱷᱚᱵᱚᱨ ᱵᱷᱟᱞᱤ ᱵᱷᱟᱞᱤ ᱱᱚᱣᱟ ᱪᱮᱱᱮᱞ ᱨᱮ ᱦᱤᱡᱩᱜᱚᱜ ᱛᱮᱜᱮ ᱛᱟᱦᱮᱱᱚᱜ ᱱᱟᱦᱟᱜ᱾ ᱛᱚ ᱚᱱᱟᱛᱮᱧ ᱢᱮᱱᱫᱟ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱪᱚᱞᱚ ᱛᱟᱦᱚᱞᱮ ᱜᱟᱛᱮ ᱠᱚ, ᱵᱟᱠᱣᱟᱥ ᱵᱟᱝ ᱠᱟᱛᱮ ᱵᱷᱤᱰᱤᱭᱳ ᱵᱚᱱ ᱮᱛᱚᱦᱚᱵᱟ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ, ᱨᱮ ᱵᱷᱤᱰᱤᱭᱳ ᱠᱞᱤᱯ ᱡᱮᱵᱚᱱ ᱧᱮᱞ ᱠᱮᱫᱟ, ᱛᱚ ᱱᱚᱣᱟ ᱵᱷᱤᱰᱤᱭᱳ ᱠᱞᱤᱯ ᱫᱚ ᱦᱩᱭᱩᱜ ᱠᱟᱱᱟ ᱱᱟᱦᱟᱜ ᱠᱮᱨᱚᱞ ᱫᱤᱥᱚᱢ ᱨᱮᱱᱟᱜ, ᱴᱷᱤᱠ ᱜᱮᱭᱟ᱾ ᱠᱮᱨᱚᱞ ᱫᱤᱥᱚᱢ ᱨᱮ ᱱᱚᱣᱟ ᱠᱚ ᱜᱷᱚᱴᱚᱱᱟ ᱫᱚ ᱜᱷᱚᱴᱟᱜ ᱠᱟᱱᱟ ᱱᱟᱦᱟᱜ᱾ ᱱᱚᱝᱠᱟ ᱵᱷᱟᱞᱟ ᱵᱚᱞᱮ ᱠᱩᱲᱤ ᱠᱚ ᱟᱹᱜᱩᱭᱮᱫ ᱠᱚᱣᱟ ᱱᱚᱝᱠᱟ ᱵᱟᱨᱦᱮ ᱫᱤᱥᱚᱢ, ᱟᱨ ᱱᱚᱜᱼᱚ ᱱᱚᱝᱠᱟ ᱫᱩᱨᱵᱮᱵᱚᱦᱟᱨ, ᱠᱷᱟᱨᱟᱯ ᱵᱮᱵᱚᱦᱟᱨ, ᱱᱟᱪᱟᱨ ᱫᱟᱠᱚ ᱠᱩᱲᱤ ᱜᱤᱫᱽᱨᱟᱹ ᱪᱮᱛᱟᱱ ᱨᱮ, ᱴᱷᱤᱠ ᱜᱮᱭᱟ᱾ ᱛᱚ ᱭᱟᱨ ᱜᱟᱛᱮ ᱠᱚ, ᱞᱟᱹᱭ ᱯᱮ ᱠᱟᱱᱟ ᱱᱟᱦᱟᱜ, ᱱᱚᱣᱟ ᱜᱷᱚᱴᱚᱱᱟ ᱫᱚ ᱠᱮᱨᱟᱞ ᱫᱤᱥᱚᱢ ᱠᱟᱴᱟᱯᱟᱱᱟ ᱡᱟᱭᱜᱟ ᱨᱮᱱᱟᱜ ᱠᱟᱱᱟ, ᱴᱷᱤᱠ ᱜᱮᱭᱟ ᱜᱟᱛᱮ ᱠᱚ᱾ ᱛᱚ ᱱᱩᱠᱤᱱ ᱧᱮᱞ ᱠᱟᱛᱮ ᱵᱩᱡᱷᱟᱹᱜ ᱠᱟᱱᱟ ᱡᱮ ᱡᱩᱨᱤ ᱯᱟᱹᱨᱤ ᱫᱚ ᱯᱟᱥᱮᱡ ᱠᱤᱱ ᱵᱟᱝ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱥᱮ ᱠᱚᱲᱟᱭ ᱢᱮᱛᱟᱭ ᱠᱟᱱᱟ ᱡᱮ ᱵᱚᱞᱮ, ᱟᱯᱮ ᱚᱲᱟᱜ ᱨᱮᱱᱟᱜ ᱱᱟᱢᱵᱟᱨ ᱫᱮᱱ, ᱴᱷᱤᱠ ᱜᱮᱭᱟ, ᱟᱯᱮ ᱚᱲᱟᱜ ᱨᱮᱱᱟᱜ ᱱᱟᱢᱵᱟᱨ ᱫᱮᱱ᱾ ᱛᱚ ᱩᱱᱤ ᱪᱮᱫᱟᱜ ᱠᱷᱚᱡᱚᱜ ᱠᱟᱱᱟ ᱱᱟᱢᱵᱟᱨ, ᱴᱷᱤᱠ ᱜᱮᱭᱟ᱾ ᱛᱚ ᱚᱱᱟ ᱯᱩᱨᱟᱹ ᱯᱷᱩᱞ ᱵᱷᱤᱰᱤᱭᱳ ᱵᱟᱲᱟᱭ ᱞᱟᱹᱜᱤᱫ ᱛᱮ ᱛᱟᱦᱚᱞᱮ ᱠᱟᱹᱴᱤᱡ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝᱟ, ᱛᱟᱨᱯᱚᱨᱮ ᱵᱷᱤᱰᱤᱭᱳ ᱱᱟᱦᱟᱜ ᱵᱚᱱ ᱞᱟᱦᱟ ᱥᱮᱫ ᱵᱚᱱ ᱜᱟᱞᱢᱟᱨᱟᱜ ᱠᱟᱱᱟ, ᱴᱷᱤᱠ ᱜᱮᱭᱟ ᱜᱟᱛᱮ ᱠᱚ᱾ ᱟᱢᱵᱩ᱾ ᱜᱚᱡ ᱢᱮ, ᱯᱟᱠᱟᱭ ᱜᱚᱡ ᱢᱮ ᱞᱮ᱾ ᱪᱮᱫ ᱨᱚᱲ ᱵᱟᱲᱟᱭ? ᱟᱢ ᱵᱟᱢ ᱵᱩᱡᱽ ᱠᱟᱫᱤᱧᱟ, ᱪᱷᱮᱠ ᱢᱟᱨ, ᱪᱷᱮᱠ ᱢᱟᱨ᱾ ᱡᱚᱵ ᱛᱚᱞᱟᱥ ᱞᱟᱜᱟ ᱠᱟᱱᱟ, ᱟᱹᱰᱤ ᱠᱷᱟᱛᱟᱨ ᱛᱚᱞᱟᱥ ᱛᱮ ᱥᱟᱵᱮ ᱠᱚᱣᱟ ᱤᱧ ᱠᱩᱲᱤ᱾ ये लड़का के साथ भाग गया था ये। हाँ। मैं रोक उधर से। फाड़ देंगे, काट देंगे सीधा। गाड़ी के अंदर नहीं, गाड़ी के अंदर नहीं। मारेगा तो बाहर जाओ। अभी गाड़ी में इसको, उसके घर जाके मारेंगे इसको भी। 25 दिन खाना हम नहीं खाया था घर में। जिस डेट घर गया था उस दिन ही। कैसे खाएगा? इसको खिला रहा है ज्यादा। वो पैसा छोड़ के उधर से भाग गया है, उधर जीजी का मालिक से, मेरा मालिक से। फोन करो, जीजी को भी फोन करो। ए मनोज दा, उसको पूछो, लड़का के साथ भाग गया था, अकेला भाग गया था। बुलाओ किधर है? हेलो। सीधा पुलिस स्टेशन डाल देंगे अभी सीधा। ᱚᱠᱚᱭ? ᱦᱟᱸᱰᱮ क्या बोले? भाग गया था किधर? पूछो इसको। ᱪᱟᱞᱟᱣ ᱢᱮ᱾ ᱟᱯᱮ ᱚᱲᱟᱜ ᱫᱮᱱ, ᱯᱷᱳᱱ ᱫᱮᱱ, ᱱᱚᱢᱵᱚᱨ ᱫᱮᱱ᱾ ᱫᱮᱱ᱾ ठीक है, मिल गया। ईश्वर मेरे साथ है। ओके। ᱟᱹᱰᱤ ᱛᱚ ᱵᱟᱹᱲᱤᱡ ᱯᱩᱨᱟᱹ ᱱᱩᱭ ᱵᱮᱥᱤ ᱰᱟᱸᱰᱟ ᱛᱮ ᱠᱟᱹᱴᱤᱡ ᱵᱟᱝ᱾ പൈസ. എടാ, ഇത് ഞാൻ പറയാം. ഈ 1, 2, 3, 4, ഈ സീറ്റ് മുഴുവൻ കാലിയാണ്ടാ. ഈ സീറ്റ് മുഴുവൻ. അതെ, അതെ. ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱢᱟᱵᱚᱱ ᱧᱮᱞ ᱪᱩᱠᱟᱹᱣ ᱠᱮᱫᱟ᱾ ᱛᱚ ᱠᱩᱲᱤ ᱢᱮᱱᱛᱮ ᱡᱮ ᱛᱤᱱᱟᱹᱜ ᱵᱚᱛᱚᱨᱚᱜ ᱠᱟᱱᱟ, ᱴᱷᱤᱠ ᱜᱮᱭᱟ, ᱪᱮᱫ ᱞᱮᱠᱟ ᱯᱷᱟᱥᱞᱮ ᱯᱷᱩᱥᱞᱮ ᱵᱷᱟᱞᱮ ᱵᱷᱩᱞᱮ ᱟᱹᱜᱩ ᱞᱮᱫᱮᱭᱟ᱾ ᱟᱨ ᱯᱟᱥᱮᱡ ᱱᱩᱭ ᱫᱚ ᱫᱟᱞᱟᱞ ᱠᱟᱱ ᱜᱮᱭᱟ, ᱯᱟᱥᱮᱡ ᱫᱟᱞᱟᱞ ᱞᱮᱠᱟᱱᱤᱡ ᱠᱟᱱᱟᱭ, ᱴᱷᱤᱠ ᱜᱮᱭᱟ, ᱫᱟᱞᱟᱞ ᱞᱮᱠᱟᱱᱤᱡ ᱠᱟᱱᱟᱭ᱾ ᱛᱚ ᱠᱩᱲᱤ ᱜᱤᱫᱽᱨᱟᱹ ᱚᱱᱠᱟ ᱵᱷᱟᱞᱟ ᱵᱚᱞᱮ ᱫᱤᱥᱚᱢ ᱠᱷᱚᱡ ᱠᱚ ᱟᱹᱜᱩᱭᱮᱫ ᱠᱚᱣᱟ ᱟᱨ ᱱᱚᱸᱰᱮ ᱫᱚ ᱚᱠᱟ ᱞᱮᱠᱟ ᱠᱚ ᱠᱟᱹᱢᱤ ᱦᱚᱪᱚᱭᱮᱫ ᱠᱚᱣᱟ, ᱯᱟᱥᱮ ᱫᱚ ᱯᱟᱥᱮ ᱵᱟᱭ ᱠᱩᱥᱤ ᱞᱮᱱ ᱠᱟᱹᱢᱤ ᱜᱮ ᱱᱚᱝᱠᱟ ᱦᱚᱸᱛᱚ ᱦᱩᱭ ᱫᱟᱲᱮᱭᱟᱜᱼᱟ᱾ ᱯᱟᱥᱮ ᱫᱚ ᱠᱳᱱᱳ ᱠᱷᱟᱨᱟᱯ ᱦᱩᱭᱩᱜ ᱠᱟᱱ ᱩᱱᱤ ᱥᱟᱶᱛᱮ, ᱱᱚᱝᱠᱟ ᱦᱚᱸᱛᱚ ᱦᱩᱭ ᱫᱟᱲᱮᱭᱟᱜᱼᱟ᱾ ᱛᱚ ᱚᱱᱟ ᱠᱟᱨᱚᱱ ᱛᱮ ᱢᱟᱜ ᱜᱚᱡᱮᱭᱟᱢ, ᱫᱟᱞ ᱜᱚᱡᱮᱭᱟᱢ, ᱱᱚᱝᱠᱟ ᱠᱷᱩᱞᱟᱢ ᱠᱷᱩᱞᱟᱭ ᱢᱮᱛᱟᱭ ᱠᱟᱱᱟ᱾ ᱱᱤᱛᱚᱝ ᱡᱩᱫᱤ ᱩᱱᱤ ᱠᱩᱲᱤ ᱜᱤᱫᱽᱨᱟᱹ ᱡᱟᱦᱟᱱᱟᱜ ᱫᱩᱨᱫᱚᱥᱟ ᱡᱩᱫᱤ ᱠᱷᱟᱨᱟᱯ ᱦᱩᱭ ᱞᱮᱱᱠᱷᱟᱱ, ᱛᱟᱦᱚᱞᱮ ᱚᱠᱚᱭ ᱠᱚ ᱥᱟᱵᱮᱭᱟ? ᱥᱟᱵ ᱢᱮᱭᱟ ᱠᱚ ᱟᱢ, ᱴᱷᱤᱠ ᱜᱮᱭᱟ᱾ ᱛᱚ ᱤᱧ ᱟᱥᱚᱜ ᱠᱟᱱᱟ ᱵᱚᱭᱦᱟ ᱠᱚ, ᱱᱚᱝᱠᱟ ᱟᱞᱚᱯᱮ ᱪᱚᱞᱚᱱᱟ, ᱱᱚᱝᱠᱟ ᱟᱞᱚᱯᱮ ᱠᱟᱹᱢᱤᱭᱟ᱾ ᱡᱩᱫᱤ ᱵᱟᱭ ᱠᱩᱥᱤᱭᱟᱜ ᱠᱟᱱ ᱠᱷᱟᱡ, ᱡᱩᱫᱤ ᱯᱚᱭᱥᱟ ᱡᱩᱫᱤᱢ ᱧᱟᱢ ᱠᱷᱟᱡ, ᱚᱱᱟᱜᱮ ᱛᱟᱦᱚᱞᱮ ᱢᱚᱡᱽ ᱛᱮ ᱢᱮᱛᱟᱭ ᱢᱮ ᱡᱮ ᱵᱚᱞᱮ ᱱᱚᱝᱠᱟ ᱯᱚᱭᱥᱟ ᱮᱢᱟᱣᱟᱹᱧ ᱢᱮ, ᱯᱚᱭᱥᱟᱧ ᱧᱟᱢᱟ, ᱯᱚᱭᱥᱟ ᱨᱩᱣᱟᱹᱲ ᱠᱟᱹᱛᱤᱧ ᱢᱮ, ᱱᱚᱣᱟ ᱢᱤᱫᱴᱮᱡ ᱢᱚᱡᱽ ᱛᱮᱢ ᱢᱮᱱ ᱫᱟᱲᱮᱭᱟᱜᱼᱟ᱾ ᱛᱚ ᱱᱚᱝᱠᱟ ᱢᱟᱜ ᱢᱤᱭᱟᱹᱧ, ᱜᱚᱡ ᱢᱤᱭᱟᱹᱧ, ᱱᱚᱣᱟ ᱫᱚ ᱟᱵᱟᱨ ᱪᱮᱫ ᱞᱮᱠᱟᱱ ᱠᱟᱛᱷᱟ? ᱛᱚ ᱚᱱᱟᱜᱤᱧ ᱢᱮᱱᱫᱟ ᱜᱟᱛᱮ ᱠᱚ᱾ ᱛᱚ ᱱᱚᱣᱟ ᱵᱟᱨᱮᱛᱮ ᱟᱯᱮᱭᱟᱜ ᱚᱯᱤᱱᱤᱭᱚᱱ ᱪᱮᱫ ᱠᱟᱱᱟ? ᱛᱚ ᱭᱟᱨ ᱜᱟᱛᱮ ᱠᱚ, ᱚᱵᱚᱥᱥᱳᱭ ᱱᱚᱣᱟ ᱵᱟᱨᱮᱛᱮ ᱚᱱᱟ ᱠᱚᱢᱮᱱᱴ ᱵᱚᱠᱥ ᱨᱮᱯᱮ ᱵᱟᱲᱟᱭ ᱦᱚᱪᱚᱧᱟ ᱟᱯᱮᱭᱟᱜ ᱚᱯᱤᱱᱤᱭᱚᱱ ᱪᱮᱫ ᱠᱟᱱᱟ, ᱴᱷᱤᱠ ᱜᱮᱭᱟ ᱜᱟᱛᱮ ᱠᱚ? ᱪᱚᱞᱚ ᱛᱟᱦᱚᱞᱮ ᱜᱟᱛᱮ ᱠᱚ, ᱱᱚᱣᱟ ᱠᱚ ᱢᱮᱱ ᱠᱟᱛᱮ ᱜᱮ ᱤᱧᱟᱹᱜ ᱵᱷᱤᱰᱤᱭᱳ ᱛᱮᱦᱮᱧ ᱤᱧ ᱢᱩᱪᱟᱹᱫ ᱮᱫᱟ, ᱟᱨ ᱧᱟᱯᱟᱢ ᱵᱚᱱ ᱱᱟᱦᱟᱜ ᱱᱮᱠᱥᱴ ᱵᱷᱤᱰᱤᱭᱳ ᱨᱮ, ᱴᱷᱤᱠ ᱜᱮᱭᱟ? ᱪᱚᱞᱚ ᱛᱟᱦᱚᱞᱮ᱾